ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱛᱮᱦᱮᱧ ᱫᱚ ᱪᱟᱞᱟᱣ ᱦᱩᱭᱩᱜ ᱠᱟᱱᱟ ᱵᱟᱵᱟ ᱛᱟᱠᱚ ᱚᱲᱟᱜ ᱥᱮᱱ, ᱪᱮᱫᱟᱜ ᱥᱮ ᱵᱮᱝᱜᱚᱞ ᱫᱤᱥᱚᱢ ᱢᱟᱜ ᱢᱚᱬᱮ ᱦᱩᱭᱩᱜ ᱠᱟᱱᱟ ᱱᱟᱦᱟᱜ, ᱡᱟᱦᱟᱸ ᱠᱚ ᱢᱮᱛᱟᱜᱼᱟ ᱥᱩᱨ ᱥᱟᱨᱡᱚᱢ ᱵᱟᱦᱟ᱾ ᱛᱚ ᱚᱱᱟ ᱫᱤᱥᱚᱢ ᱵᱟᱦᱟ ᱞᱟᱹᱜᱤᱫ ᱜᱮ ᱪᱟᱞᱟᱣ ᱦᱩᱭᱩᱜ ᱠᱟᱱᱟ, ᱥᱮ ᱫᱤᱥᱚᱢ ᱢᱟᱜ ᱢᱚᱬᱮ ᱞᱟᱹᱜᱤᱫ ᱜᱮ ᱱᱟᱦᱟᱜ ᱪᱟᱞᱟᱣ ᱦᱩᱭᱩᱜ ᱠᱟᱱᱟ ᱵᱟᱵᱟ ᱛᱟᱠᱚ ᱚᱲᱟᱜ ᱥᱮᱱ᱾ ᱛᱚ ᱱᱚᱰᱮ ᱫᱚ ᱱᱟᱦᱟᱜ ᱦᱟᱥᱵᱮᱱᱰ ᱮ ᱤᱫᱤ ᱦᱚᱴᱚ ᱠᱟᱹᱞᱤᱧ ᱠᱟᱱᱟᱭ ᱠᱩᱪᱟᱹᱭ ᱫᱷᱟᱹᱵᱤᱡ, ᱟᱨ ᱱᱚᱰᱮ ᱠᱷᱚᱱ ᱫᱚ ᱱᱟᱦᱟᱜ ᱵᱚᱥ ᱛᱮᱞᱤᱧ ᱪᱟᱞᱟᱜᱼᱟ᱾ ᱛᱚ ᱠᱩᱪᱟᱹᱭ ᱥᱮᱴᱮᱨ ᱵᱟᱲᱟ ᱛᱮᱜᱮ ᱦᱩᱭᱱᱟ 11-12᱾ ᱛᱚ ᱤᱱᱟᱹᱜ ᱛᱮᱜᱮ ᱯᱚᱥᱩᱯᱚᱛᱤ ᱦᱮᱡ ᱮᱱᱟ, ᱟᱨ ᱯᱚᱥᱩᱯᱚᱛᱤ ᱛᱮᱜᱮ ᱪᱟᱞᱟᱣ ᱦᱩᱭᱱᱟ ᱵᱚᱦᱨᱟᱜᱩᱲᱟ ᱥᱩᱨ ᱡᱟᱢᱥᱚᱲᱟ᱾ ᱟᱨ ᱵᱟᱲᱟᱭ ᱜᱮᱭᱟᱯᱮ ᱛᱤᱱᱟᱹᱜ ᱦᱚᱲ ᱡᱟᱦᱟᱸᱭ ᱠᱚᱯᱮ ᱵᱟᱲᱟᱭᱟ ᱠᱤ ᱤᱧᱟᱹᱜ ᱟᱯᱟᱵᱟᱨᱮ ᱚᱲᱟᱜ ᱫᱚ ᱦᱩᱭᱩᱜ ᱠᱟᱱᱟ ᱡᱟᱢᱥᱚᱲᱟ, ᱟᱨ ᱚᱸᱰᱮ ᱦᱟᱹᱛᱤᱵᱷᱟᱨᱤ ᱨᱮ ᱦᱩᱭᱩᱜ ᱠᱟᱱᱟ ᱛᱮᱦᱮᱧ ᱫᱚ ᱥᱩᱨ ᱥᱟᱨᱡᱚᱢ ᱫᱤᱥᱚᱢ ᱢᱟᱜ ᱢᱚᱬᱮ ᱱᱟᱦᱟᱜ᱾ ᱟᱨ ᱵᱚᱥ ᱛᱮ ᱪᱟᱞᱟᱣ ᱵᱟᱲᱟ ᱠᱟᱛᱮ ᱱᱟᱦᱟᱜ ᱯᱩᱨᱟᱹ ᱛᱤᱠᱤᱱ ᱛᱤᱠᱤᱱ ᱜᱮ ᱥᱮᱴᱮᱨ ᱵᱟᱲᱟ ᱦᱩᱭᱮᱱᱟ ᱵᱟᱵᱟ ᱛᱟᱠᱚ ᱚᱲᱟᱜ᱾ ᱟᱨ ᱚᱸᱰᱮ ᱥᱮᱴᱮᱨ ᱥᱟᱶ ᱛᱚᱨᱟ ᱩᱫᱽᱜᱟᱹᱨ ᱠᱷᱟᱹᱛᱤᱨ ᱛᱮ ᱵᱤᱴᱤ ᱛᱟᱠᱚ ᱫᱚᱠᱚ ᱛᱩᱫ ᱯᱟᱨᱪᱟ ᱠᱟᱱᱟ᱾ ᱱᱚᱛᱮ ᱨᱮ ᱟᱡ ᱠᱟᱹᱠᱤ ᱫᱚ ᱜᱩᱨᱤᱡ ᱠᱚ ᱡᱮᱨᱮᱲ ᱠᱚ ᱯᱩᱨᱟᱹ, ᱡᱮᱨᱮᱲ ᱤᱧ ᱞᱟᱹᱭᱮᱫᱼᱟ, ᱜᱩᱨᱤᱡ ᱠᱚ ᱯᱩᱨᱟᱹᱭ ᱪᱷᱩᱴᱟᱹᱣ ᱟᱠᱟᱱ ᱛᱟᱦᱮᱱᱟ᱾ ᱟᱨ ᱤᱧ ᱫᱚ ᱦᱮᱡ ᱛᱮ ᱯᱟᱞᱟᱴ ᱵᱟᱲᱟ ᱠᱟᱛᱮ ᱱᱩᱠᱩ ᱠᱚᱜᱮᱧ ᱧᱮᱞ ᱵᱟᱲᱟᱭᱮᱫ ᱠᱚ ᱛᱟᱦᱮᱱ, ᱡᱚᱛᱚᱱᱟᱜ ᱠᱟᱹᱢᱤ ᱠᱚ ᱪᱮᱫ ᱠᱚᱠᱚ ᱪᱤᱠᱟᱹ ᱵᱟᱲᱟᱭᱮᱫᱼᱟ ᱠᱚ᱾ ᱟᱨ ᱱᱚᱛᱮ ᱜᱩᱨᱤᱡ ᱨᱮ ᱥᱚᱠᱛᱚᱭ ᱪᱷᱩᱴᱟᱹᱣ ᱟᱠᱟᱱ ᱛᱟᱞᱮᱭᱟ᱾ ᱟᱨ ᱱᱚᱛᱮ ᱨᱮ ᱵᱤᱴᱤ ᱫᱚ ᱦᱮᱡ ᱥᱟᱶ ᱛᱚᱨᱟ ᱜᱮ ᱟᱡᱟᱜ ᱢᱮᱠᱟᱯ ᱵᱚᱠᱥ ᱠᱚ ᱟᱡ ᱠᱟᱹᱠᱤ ᱛᱟᱠᱚᱭ ᱫᱮᱠᱷᱟᱣ ᱟᱠᱚ ᱠᱟᱱᱟᱭ᱾ ᱟᱨ ᱢᱤᱫᱴᱟᱝ ᱦᱚᱯᱚᱱ ᱜᱤᱫᱽᱨᱟᱹᱧ ᱫᱮᱠᱷᱟᱣ ᱟᱯᱮ ᱠᱟᱱᱟ ᱪᱮᱫ ᱮ ᱪᱤᱠᱟᱹᱭᱮᱫᱼᱟ᱾ ᱮᱭ ᱥᱳᱱᱟ, ᱥᱳᱱᱟ, ᱥᱳᱱᱟ᱾ ᱛᱚ ᱥᱟᱱᱟᱢ ᱠᱚᱜᱮ ᱜᱩᱰ ᱢᱚᱨᱱᱤᱝ᱾ ᱟᱨ ᱤᱧ ᱦᱮᱡ ᱟᱠᱟᱱ ᱛᱟᱵᱚᱱᱟ ᱱᱟᱦᱟᱜ ᱵᱟᱵᱟ ᱛᱟᱠᱚ ᱚᱲᱟᱜ᱾ ᱟᱨ ᱱᱚᱰᱮ ᱦᱩᱭᱩᱜ ᱠᱟᱱᱟ ᱥᱩᱨ ᱥᱟᱨᱡᱚᱢ ᱫᱤᱥᱚᱢ ᱵᱟᱦᱟ ᱢᱟᱜ ᱢᱚᱬᱮ ᱱᱟᱦᱟᱜ ᱡᱟᱦᱟᱸ᱾ ᱛᱚ ᱪᱚᱞᱚ, ᱱᱤᱛᱚᱜ ᱫᱚ ᱱᱟᱦᱟᱜ ᱥᱮᱛᱟᱜ ᱥᱮᱛᱟᱜ ᱨᱮ ᱵᱮᱨᱮᱫ ᱵᱟᱲᱟ ᱠᱟᱛᱮ ᱡᱚᱛᱚ ᱦᱚᱲ ᱡᱚᱜ ᱨᱟᱪᱟ ᱠᱟᱹᱢᱤ ᱠᱚᱫᱚ ᱠᱚ ᱪᱟᱵᱟ ᱵᱟᱲᱟ ᱟᱠᱟᱫᱼᱟ᱾ ᱟᱫᱚ ᱤᱧ ᱢᱮᱛᱟ ᱠᱚ ᱠᱟᱱᱟ, ᱤᱧ ᱫᱚ ᱛᱚᱵᱮ ᱠᱟᱸᱥᱟ ᱞᱚᱴᱟ ᱜᱟᱥᱟᱣ ᱨᱮᱱᱟᱜ ᱫᱟᱭᱤᱛᱛᱚ ᱮᱢᱟᱹᱧ ᱛᱟᱵᱚᱱ ᱯᱮ᱾ ᱟᱫᱚ ᱪᱚᱞᱚ, ᱠᱟᱸᱥᱟ ᱞᱚᱴᱟ ᱜᱮ ᱠᱟᱹᱡ ᱤᱧ ᱜᱟᱥᱟᱣ ᱜᱚᱲᱚ ᱟᱠᱚ ᱜᱮ᱾ ᱟᱨ ᱱᱚᱜᱼᱚᱭ ᱯᱮ ᱧᱮᱞᱮᱫᱼᱟ, ᱱᱚᱜᱼᱚ ᱱᱚᱣᱟ ᱟᱢᱲᱟ ᱫᱟᱨᱮ, ᱦᱟᱯᱮ, ᱱᱤᱭᱟᱹ ᱟᱢᱲᱟ ᱜᱮ ᱱᱟᱦᱟᱜ ᱛᱮᱦᱮᱧ ᱫᱚᱧ ᱢᱮᱛᱟ ᱠᱚ ᱠᱟᱱᱟ ᱠᱷᱚᱴᱟᱭᱟᱵᱚᱱ᱾ ᱟᱹᱰᱤ ᱠᱚᱰᱟ ᱜᱮ ᱧᱮᱞᱚᱜ ᱠᱟᱱ ᱫᱚ, ᱞᱟᱛᱟᱨ ᱟᱨ ᱞᱟᱛᱟᱨ ᱨᱮᱜᱮ ᱢᱮᱱᱟᱜᱼᱟ᱾ ᱟᱢ ᱪᱮᱫ ᱮᱢ ᱞᱟᱹᱭᱮᱜᱼᱟ? ᱵᱟᱹᱧ ᱩᱴᱷᱟᱹᱣ ᱢᱮᱭᱟ ᱟᱢ? ᱛᱚ ᱱᱩᱭ ᱢᱮᱰᱟᱢᱟᱜ ᱫᱚ ᱫᱟᱜ ᱞᱩ ᱫᱟᱭᱤᱛᱛᱚ, ᱴᱷᱤᱞᱤ ᱜᱟᱥᱟᱣ, ᱫᱟᱜ ᱞᱩ, ᱟᱨ ᱤᱧ ᱫᱚ ᱞᱚᱴᱟ ᱜᱟᱥᱟᱣ᱾ ᱦᱚᱯᱚᱱ ᱜᱤᱫᱽᱨᱟᱹ ᱛᱟᱵᱚᱱ ᱫᱚᱭ ᱡᱟᱹᱯᱤᱫ ᱟᱠᱟᱫ ᱜᱮᱭᱟ ᱱᱟᱦᱟᱜ᱾ ᱚᱠᱟᱨᱮ ᱠᱩᱭᱞᱤ ᱠᱩᱦᱩᱭᱮᱜᱼᱟ? ᱚᱠᱟ ᱫᱟᱨᱮ ᱨᱮᱪᱚ ᱵᱟᱭ ᱧᱮᱞᱚᱜ ᱠᱟᱱᱟ᱾ ᱦᱚᱸ, ᱧᱮᱞ ᱧᱟᱢ ᱠᱤᱫᱤᱧ, ᱦᱟᱱᱮ ᱦᱟᱸᱰᱮ ᱢᱮᱱᱟᱭᱟ᱾ ᱩᱱᱤ ᱛᱟᱨᱟ, ᱱᱩᱭ ᱛᱟᱨᱟ᱾ ᱟᱹᱰᱤ ᱵᱮᱥ ᱟᱸᱡᱚᱢᱚᱜ ᱠᱟᱱᱟ᱾ ᱛᱚ ᱟᱹᱰᱤ ᱫᱤᱱ ᱦᱩᱭᱱᱟ ᱵᱟᱹᱧ ᱵᱞᱚᱜᱤᱝ ᱵᱟᱲᱟᱭᱮᱫ ᱛᱟᱵᱚᱱ ᱛᱟᱦᱮᱱ, ᱛᱮᱦᱮᱧ ᱠᱷᱚᱱᱟᱜ ᱱᱟᱦᱟᱜ ᱨᱤᱥᱴᱟᱨᱴ ᱨᱩᱣᱟᱹᱲ ᱠᱤᱧ᱾ ᱨᱤᱥᱴᱟᱨᱴ ᱢᱟ ᱫᱤᱱ ᱜᱮ ᱨᱤᱥᱴᱟᱨᱴ, ᱠᱤᱱᱛᱩ ᱠᱚᱱᱴᱤᱱᱤᱭᱩ ᱫᱟᱲᱮᱭᱟᱜ ᱠᱟᱱᱟᱢ ᱛᱚᱵᱮ ᱮᱱᱟ ᱥᱮ ᱵᱞᱚᱜ ᱫᱚ ᱵᱞᱚᱜ ᱞᱮᱠᱟ ᱵᱩᱡᱷᱟᱹᱜᱼᱟ, ᱠᱚᱱᱴᱤᱱᱤᱭᱩ ᱫᱟᱲᱮᱭᱟᱜ ᱨᱮᱥᱮ ᱱᱟ᱾ ᱛᱚ ᱪᱮᱥᱴᱟ ᱦᱩᱭᱩᱜᱼᱟ᱾ ᱟᱨ ᱤᱧ ᱵᱚᱫᱚᱞ ᱛᱮ ᱪᱤᱞᱤ ᱯᱮ ᱧᱩᱛᱩᱢ ᱠᱟᱫᱮᱭᱟ? ᱜᱩᱥᱠᱤ ᱜᱟᱥᱟᱣᱮᱫ ᱛᱟᱵᱚᱱᱟᱭ ᱞᱚᱴᱟ᱾ ᱜᱷᱚᱞᱴᱟᱣ ᱪᱟᱵᱟ ᱠᱮᱜᱼᱟᱭ ᱡᱚᱛᱚ᱾ ᱟᱨ ᱛᱤᱱᱟᱹᱜ ᱢᱮᱱᱟᱜᱼᱟ ᱡᱚᱛᱚ ᱟᱹᱜᱩᱧ ᱢᱮ, ᱤᱧ ᱱᱚᱣᱟᱧ ᱜᱟᱥᱟᱣ ᱦᱟᱛᱟᱲᱟ᱾ ᱵᱟᱹᱧ ᱧᱟᱢ ᱫᱟᱲᱮᱭᱟᱜ ᱠᱟᱱᱟ, ᱢᱮᱱᱛᱮᱧ ᱧᱮᱞ ᱞᱮᱱᱟ᱾ ᱦᱮᱸ, ᱤᱧ ᱧᱮᱞ ᱟᱠᱟᱫᱼᱟ᱾ ᱟᱢᱤᱡ ᱠᱟᱱᱟᱭ᱾ ᱤᱧᱤᱡ ᱢᱤᱱᱟ, ᱢᱤᱱᱟ ᱜᱟᱹᱭ᱾ ᱰᱟᱝᱨᱤ, ᱰᱟᱝᱨᱟ ᱞᱮᱠᱟᱭ ᱧᱮᱞᱚᱜ ᱜᱟᱹᱭ ᱠᱟᱱᱟᱭ᱾ ᱰᱟᱝᱨᱟ ᱞᱮᱠᱟᱭ ᱧᱮᱞᱚᱜᱼᱟ᱾ ᱟᱨ ᱠᱚᱢᱲᱟ ᱩᱱᱟᱹᱜ ᱰᱷᱮᱨ ᱡᱚ ᱠᱟᱱᱟ, ᱤᱛᱷᱚᱨᱟ ᱡᱮ ᱦᱚᱵᱚ ᱠᱷᱟᱭᱛᱮ᱾ ᱪᱷᱩᱴᱤᱭᱟ ᱜᱚᱪᱷᱚᱴᱟᱨ ᱚᱱᱟ ᱠᱚᱨᱮ ᱡᱚ ᱠᱟᱱᱟ ᱥᱚᱠᱚᱛᱚ᱾ ᱩᱱᱠᱩ ᱢᱮᱨᱚᱢ ᱜᱮᱠᱚ ᱵᱚᱨᱵᱟᱫᱮᱜᱼᱟ᱾ ᱟᱢ ᱜᱮᱥᱮ? ᱟᱢ ᱜᱮᱢ ᱵᱚᱨᱵᱟᱫᱮᱜᱼᱟ ᱥᱮ? ᱦᱮᱸ? ᱦᱮᱸ? ᱯᱤᱡ ᱡᱟᱹᱯᱤᱫ ᱵᱟᱲᱟᱭᱮᱜᱼᱟ᱾ ᱠᱩᱭᱞᱤ ᱢᱟ ᱟᱹᱰᱤ ᱡᱳᱨ ᱜᱮ ᱨᱟᱜᱮᱫ ᱫᱚ ᱛᱮᱦᱮᱧ ᱢᱟ᱾ ᱱᱤᱝᱠᱟᱹᱱ ᱜᱮᱛᱤᱧᱟ, ᱟᱫᱚ ᱱᱤᱝᱠᱟᱹ ᱱᱤᱝᱠᱟᱹ ᱛᱮᱫᱚ ᱥᱴᱳᱱ ᱞᱟᱜᱟᱣ ᱢᱮ᱾ ᱟᱢ ᱚᱠᱟ ᱵᱟᱢ ᱦᱚᱨᱚᱜᱟ ᱚᱱᱟ ᱞᱟᱹᱭ ᱢᱮ᱾ ᱤᱱᱟᱹ ᱜᱮᱛᱤᱧᱟ᱾ ᱟᱹᱰᱤ ᱫᱟᱭᱟ ᱜᱤᱧ ᱠᱷᱚᱡᱚᱜ ᱠᱟᱱᱟ᱾ ᱯᱷᱤᱨ ᱵᱷᱤ ᱛᱷᱚᱯᱲᱟ ᱠᱚ ᱛᱚ ᱪᱚᱢᱠᱟ ᱠᱮ ᱡᱟᱭᱮᱸᱜᱮ᱾ ᱪᱮᱫ ᱞᱟᱝ ᱧᱟᱢ ᱡᱟᱨᱮ ᱤᱭᱟᱹ ᱱᱟ ᱢᱟᱱᱮ ᱫᱤᱭᱟ ᱥᱮᱱᱰᱮᱞ ᱮᱢ ᱟᱹᱜᱩ ᱠᱟᱜᱼᱟ᱾ ᱦᱮᱸ᱾ ᱤᱧ ᱫᱚ ᱦᱟᱱᱮ ᱦᱟᱱᱮᱧ ᱦᱚᱨᱚᱜ ᱠᱟᱫᱟ᱾ ᱥᱤᱨᱯ ᱥᱟᱹᱲᱤ ᱱᱟᱦᱤ ᱦᱮ᱾ ᱟᱫᱚ ᱪᱮᱫ ᱡᱚᱛᱚᱱᱟᱜ ᱦᱚᱨᱚᱜ ᱠᱚᱜ ᱢᱮ, ᱥᱟᱹᱲᱤ ᱛᱮᱫ ᱟᱞᱚᱢ ᱦᱚᱨᱚᱜᱟ᱾ ᱚᱱᱟ ᱢᱟ ᱢᱟᱢᱟᱭ ᱦᱚᱨᱚᱜ ᱠᱟᱜ ᱢᱟ, ᱤᱫᱤ ᱡᱚᱝ ᱢᱮ, ᱵᱟᱠᱷᱟᱱ ᱱᱚᱣᱟ ᱢᱟ ᱤᱧᱟᱹᱜ ᱦᱚᱸ, ᱱᱚᱣᱟ ᱦᱮᱱᱟᱜ ᱜᱮᱭᱟ, ᱤᱧ ᱴᱷᱮᱱ ᱦᱚᱸ ᱰᱚᱵᱚᱞ ᱦᱮᱱᱟᱜᱼᱟ᱾ ᱦᱟᱛᱟᱣ ᱠᱟᱜ ᱜᱮ᱾ ᱠᱷᱟᱹᱞᱤ ᱟᱞᱮ ᱵᱟᱹᱦᱩ ᱠᱩᱲᱤ ᱫᱚ ᱡᱟᱦᱟᱱᱟᱜ ᱜᱮᱞᱮ ᱯᱟᱴᱷᱮᱭᱮᱱ ᱠᱷᱟᱱ ᱜᱮᱞᱮ ᱩᱴᱷᱟᱹᱣ ᱮᱱᱟ ᱞᱮ᱾ ᱟᱨᱥᱤ ᱱᱚᱱᱛᱮ ᱵᱤᱱ ᱥᱮᱛᱟᱜ ᱠᱷᱚᱱ ᱨᱩᱯ ᱵᱟᱹᱧ ᱧᱮᱞ ᱟᱠᱟᱫ ᱛᱟᱢᱟ᱾ ᱱᱚᱣᱟᱧ ᱦᱚᱨᱚᱜ ᱮᱫ ᱛᱟᱢᱟ᱾ ᱦᱮᱸ? ᱮᱭ, ᱤᱧᱟᱹᱜ ᱦᱚᱸ ᱟᱭᱵᱨᱳ ᱠᱟᱹᱡ ᱵᱮᱱᱟᱣ ᱠᱟᱜ ᱯᱮ ᱵᱷᱟᱹᱭ᱾ ᱱᱚᱣᱟ ᱱᱤᱨᱚᱱ ᱢᱟ ᱦᱮᱡ ᱟᱠᱟᱱ᱾ ᱱᱚᱣᱟᱢ ᱦᱚᱨᱚᱜᱟ ᱟᱢ ᱵᱟᱝ? ᱵᱷᱟᱹᱵᱤᱭᱮᱫ ᱛᱟᱦᱮᱱᱟᱹᱧ ᱦᱩᱱᱟᱹᱝ, ᱟᱫᱚ ᱥᱟᱹᱲᱤ ᱜᱮ ᱵᱟᱹᱧ ᱡᱩᱴᱟᱹᱣ ᱠᱟᱱᱟ᱾ ᱥᱟᱹᱲᱤ ᱴᱷᱤᱠ ᱢᱮᱱᱟᱜ ᱢᱮᱭᱟ? ᱦᱳᱭ, ᱵᱟᱠᱷᱟᱱ ᱟᱢ ᱦᱚᱨᱚᱜᱟ, ᱟᱫᱚ ᱪᱮᱫ ᱤᱧ ᱞᱟᱹᱭᱟ? ᱵᱟᱝᱟ, ᱵᱟᱝᱟ, ᱤᱧ ᱚᱱᱟ ᱠᱷᱟᱹᱛᱤᱨ ᱢᱟᱲᱟᱝ ᱥᱮᱫ ᱚᱠᱚᱭ ᱦᱚᱭᱚ ᱠᱟᱱᱟ᱾ ᱵᱟᱝᱟ, ᱵᱟᱝᱟ, ᱚᱠᱚᱭ ᱦᱚᱸ ᱵᱟᱞᱮ ᱫᱟᱹᱛᱟᱹᱱᱤ ᱠᱟᱱᱟ᱾ ᱮᱱᱟ ᱢᱮᱪᱤᱝᱚᱜᱼᱟ ᱠᱚ᱾ ᱞᱟᱹᱭ ᱠᱟᱛᱷᱟ, ᱚᱱᱟ ᱫᱚ ᱪᱮᱫ ᱤᱧ ᱦᱚᱨᱚᱜ ᱞᱟᱹᱜᱤᱫ ᱱᱟ, ᱦᱮᱸ? ᱥᱟᱹᱲᱤ ᱵᱟᱹᱱᱩᱜ ᱛᱤᱧ ᱛᱤᱧ ᱢᱮᱛᱟ ᱠᱤᱱ ᱠᱟᱱᱟ, ᱟᱹᱠᱤᱱ ᱠᱤᱱ ᱛᱟᱯᱟᱢ ᱠᱟᱱᱟ᱾ ᱮᱱᱟ ᱩᱱᱟᱹᱜ ᱰᱷᱮᱨ ᱥᱟᱹᱲᱤ ᱨᱮᱦᱚᱸ ᱱᱩᱠᱩ ᱠᱚ ᱞᱟᱹᱭᱮᱫᱼᱟ ᱥᱟᱹᱲᱤ ᱵᱟᱹᱱᱩᱜ ᱟᱱᱟ, ᱢᱟᱱᱮ ᱟᱯᱮ ᱯᱚᱥᱚᱱᱫᱤᱫᱟ ᱥᱟᱹᱲᱤ ᱵᱟᱹᱱᱩᱜ ᱟᱱᱟ, ᱚᱱᱟ ᱞᱟᱹᱭ ᱯᱮ᱾ ᱥᱟᱹᱲᱤ ᱵᱟᱹᱪᱩᱜ ᱟᱱᱟ? ᱥᱟᱹᱲᱤ ᱫᱚ ᱢᱮᱱᱟᱜ ᱜᱮᱭᱟ, ᱵᱚᱦᱩᱛ ᱨᱚᱠᱚᱢ᱾ ᱥᱟᱹᱲᱤ᱾ ᱟᱨᱦᱚᱸ ᱥᱟᱵ ᱠᱮᱜᱼᱟ, ᱟᱢᱮᱢ ᱨᱟᱹᱯᱩᱫᱮᱜᱼᱟ ᱫᱮ᱾ ᱨᱟᱹᱯᱩᱫᱮᱜ, ᱱᱤᱛᱚᱜ ᱜᱮ ᱨᱟᱹᱯᱩᱫ ᱞᱮ ᱵᱮᱱᱟᱣ ᱠᱮᱫ ᱠᱷᱟᱱᱤᱧ ᱟᱨᱦᱚᱸ ᱥᱟᱵ ᱠᱮᱜᱼᱟ ᱫᱮ᱾ ᱦᱮᱸ? ᱪᱮᱫ ᱢᱮᱱᱟᱜᱼᱟ? ᱩᱴᱷᱟᱹᱣ ᱱᱟ᱾ ᱟᱭ, ᱦᱮᱸ, ᱟᱭᱵᱨᱳ ᱵᱮᱱᱟᱣ ᱠᱟᱹᱧ ᱢᱮᱥᱮ᱾ ᱫᱮᱞᱟ, ᱟᱭᱵᱨᱳ ᱞᱮ ᱥᱮᱴ ᱛᱟᱢᱟ᱾ ᱵᱟᱹᱦᱩ ᱪᱤᱱᱛᱟᱹ ᱠᱟᱱᱟ᱾ ᱵᱟᱝᱜᱮ, ᱢᱤᱫ ᱡᱚᱠᱷᱟ ᱪᱮᱫ ᱥᱚᱢᱚᱭ ᱪᱚᱝ ᱫᱚᱢᱮ ᱞᱤᱧ ᱥᱟᱡᱟᱣ ᱞᱮᱫᱟ, ᱟᱭ᱾ ᱟᱨ ᱫᱚᱢᱮ ᱢᱚᱴᱟ ᱟᱠᱟᱱ ᱫᱚ, ᱡᱟ ᱫᱚᱛᱚ ᱠᱤᱨᱤᱧᱟᱭ ᱠᱟᱱᱟ, ᱪᱮᱫ ᱦᱚᱸ ᱵᱟᱭ ᱦᱩᱭᱩᱜ ᱠᱟᱱᱟ᱾ ᱚᱱᱟ ᱤᱧ ᱫᱚ ᱤᱧ ᱛᱮᱜᱮ ᱟᱭᱵᱨᱳ ᱫᱚᱧ ᱵᱮᱱᱟᱣ ᱛᱤᱧᱟᱹ᱾ ᱤᱧ ᱦᱚᱸ ᱵᱟᱹᱧ ᱵᱨᱟᱥ ᱟᱠᱟᱫᱟ᱾ ᱢᱟᱱᱮ ᱟᱵᱚ ᱛᱮᱜᱮ ᱵᱚ ᱪᱟᱞᱟᱜᱼᱟ, ᱱᱚᱰᱮ ᱵᱟᱹᱫᱽ ᱫᱷᱟᱨᱮ ᱨᱮ ᱦᱩᱭᱩᱜ ᱠᱟᱱᱟ᱾ ᱪᱮᱫ? ᱱᱤᱛᱚᱜ ᱤᱭᱟᱹ ᱦᱩᱭᱱᱟ, ᱵᱟᱯᱮ ᱪᱟᱞᱟᱣ ᱞᱮᱱᱟ, ᱦᱚᱦᱚ ᱠᱮᱜᱼᱟ ᱠᱚ ᱥᱚᱠᱛᱚ᱾ ᱞᱟᱜᱟᱣ ᱢᱟ ᱛᱚ ᱛᱟᱦᱮᱱ ᱛᱟᱢᱟ᱾ ᱛᱟᱦᱮᱱ ᱛᱟᱢ ᱫᱚ᱾ ᱮᱱᱟ ᱵᱞᱟᱣᱩᱡ ᱵᱟᱹᱪᱩᱜ ᱛᱟᱢᱟ? ᱱᱤᱛᱚᱜ ᱮᱢ ᱪᱟᱞᱟᱜᱼᱟ, ᱱᱤᱛᱚᱜ ᱪᱟᱞᱟᱜ ᱞᱟᱹᱜᱤᱫ ᱥᱟᱹᱲᱤ ᱦᱚᱸ ᱛᱟᱦᱮᱱ ᱧᱮᱞ ᱞᱮᱫ ᱛᱟᱢᱟᱹᱧ ᱥᱮ ᱱᱟ, ᱢᱤᱫ ᱞᱚ ᱟᱨ ᱵᱟᱨ ᱫᱟᱠᱟ ᱛᱟᱢ ᱩᱴᱷᱩᱢᱟ, ᱚᱠᱟ ᱠᱟᱱᱟ ᱫᱚ? ᱟᱫᱚ ᱚᱱᱟ ᱠᱤᱢ ᱦᱚᱨᱚᱜᱟ? ᱟᱭ, ᱵᱷᱟᱭᱨᱟᱞ ᱫᱮ᱾ ᱟᱹᱞᱤᱧ ᱟᱹᱰᱤ ᱫᱤᱱ ᱫᱚ ᱵᱟᱝᱟ᱾ ᱤᱧ ᱟᱹᱰᱤ ᱫᱤᱱ ᱤᱧ ᱦᱟᱛᱟᱣᱟ᱾ ᱯᱚᱴᱟᱥ ᱵᱤᱱ᱾ ᱤᱧᱤᱧ ᱦᱮᱵᱮᱭᱟᱵᱤᱱᱟ᱾ ᱩᱱᱤ ᱵᱞᱟᱣᱩᱡᱽ ᱢᱟᱲᱟᱝ ᱵᱚᱱ ᱠᱚᱴᱟᱭᱟ᱾ ᱥᱟᱹᱲᱤ ᱢᱟ ᱪᱮᱧᱡᱽ ᱥᱟᱱᱟᱧ ᱠᱟᱱᱟ, ᱠᱤᱱᱛᱩ ᱵᱟᱹᱱᱩᱜ᱾ ᱪᱟᱞᱟᱜ ᱢᱮ ᱫᱩ, ᱟᱹᱜᱩᱭ ᱢᱮ ᱫᱩ᱾ ᱮᱢᱟ, ᱚᱱᱟ ᱵᱞᱟᱣᱩᱡᱽ ᱟᱹᱜᱩᱭ ᱢᱮ ᱛᱚ, ᱜᱷᱚᱴᱤ᱾ ᱤᱭᱟᱹ ᱵᱟᱲᱟ ᱦᱟᱛᱮ ᱩᱢ ᱯᱟᱨᱪᱷᱟᱣ ᱵᱚᱱ ᱦᱟᱸᱜ᱾ ᱫᱤᱯᱟ ᱟᱡ ᱫᱟᱫᱟ ᱛᱟᱠᱚ ᱠᱚ ᱦᱤᱡᱩᱜ ᱠᱟᱱᱟ ᱠᱚ, ᱤᱧ ᱯᱷᱳᱱ ᱜᱮ ᱵᱟᱹᱧ ᱨᱤᱥᱤᱵᱷ ᱮᱫ ᱛᱟᱠᱚᱣᱟ᱾ बहुत कही डाला था मैं। कही थी। ନା, ନା। बहुत लेट है ना। କାଶ୍ମୀରୀ, ହଁ? ନା, ଆମେ ନେଇକି ଆସିଛେ, ସେଥିପାଇଁ ମୁଁ କହିଲି। କେତେ, କେତେ କହିଲେ? କେତେ ଦିଅ? 4ଟାରେ 40 ଟଙ୍କା। ମୁଁ ବି ଦେବି। ଇଏ ନେଲ୍ ପଲିସ୍ ଆଉ କଣ କୁହନ୍ତି? ପାଉଁଜି ଦେଖ। ᱦᱚᱯᱚᱱ ᱦᱚᱯᱚᱱ ᱜᱤᱫᱟᱹ ᱦᱮᱡ ᱠᱤᱱ ᱭᱟ ᱧᱮᱧᱮᱞ᱾ ସବୁ ଦିଅ। ᱮ ᱥᱩᱠᱟᱱᱛᱮ, ᱠᱤᱱᱛᱩ ᱱᱚᱣᱟ ᱫᱚ ᱟᱹᱰᱤ, ᱱᱚᱣᱟ ᱥᱮᱬᱟ ᱥᱮᱬᱟ ᱦᱟᱛᱟᱣ ᱥᱮ᱾ ᱤᱧᱟᱹᱜ ᱱᱚᱣᱟ ᱫᱚ ᱯᱩᱭᱥᱟᱹ ᱱᱟᱜ ᱞᱟᱹᱰᱩᱧ ᱡᱚᱢ ᱦᱚᱪᱚ ᱯᱮᱭᱟ, ᱵᱟᱯᱮ ᱵᱩᱡᱷᱟᱹᱣᱮᱫᱼᱟ᱾ ᱡᱷᱚᱛᱚ ᱜᱮ ᱪᱮᱦᱨᱟᱧ ᱧᱮᱞᱮᱫ ᱟᱨ ᱚᱠᱟ ᱫᱚᱧ ᱦᱟᱛᱟᱣᱟ, ᱚᱠᱟ ᱫᱚ ᱵᱟᱝ᱾ ᱦᱮᱸ? ᱟᱯᱮ ᱫᱚ ᱵᱟᱯᱮ ᱞᱟᱜᱟᱣᱟ? ᱵᱟᱫᱤ ᱵᱟᱵᱚ ᱞᱟᱜᱟᱣᱟ ᱥᱮ? ᱪᱮᱫ? ᱦᱮᱸ? ᱟᱞᱛᱟ ᱟᱵᱚ ᱧᱩᱛ ᱧᱩᱛ ᱞᱮ ᱪᱟᱞᱟᱜ ᱠᱟᱱᱟ ᱵᱤᱴᱤ ᱛᱟᱞᱮ, ᱵᱟᱝ? ᱦᱮᱸ? ᱵᱟᱝᱜᱮ, ᱪᱟᱞᱟᱣ ᱠᱚᱜ ᱜᱮᱭᱟᱞᱮ, ᱫᱟᱜ ᱡᱟᱹᱯᱩᱫ ᱦᱮᱡ ᱮᱱᱟ ᱥᱮ᱾ ᱪᱷᱤ, ᱛᱮᱦᱮᱧ ᱜᱮ ᱪᱚᱨᱚᱠᱮᱢ ᱧᱮᱞᱚᱜ ᱠᱟᱱᱟ᱾ ᱦᱳᱭ ᱛᱚ᱾ ᱞᱟᱹᱭ ᱢᱮ ᱡᱟᱦᱟᱱᱟᱜ ᱜᱮ, ᱢᱚᱴᱟ ᱜᱮ ᱛᱚ ᱵᱷᱤᱰᱤᱭᱳ ᱠᱟᱱ ᱛᱤᱧᱟᱹ᱾ ᱚ, ᱥᱚᱨᱤ᱾ ᱦᱮᱸ, ᱠᱚᱡᱮ ᱢᱮ ᱢᱮᱫᱼᱟ ᱵᱟᱪᱮ᱾ ᱛᱚ ᱱᱤᱛᱚᱜ ᱟᱞᱮ ᱞᱮ ᱪᱟᱞᱟᱜ ᱠᱟᱱᱟ ᱡᱚᱛᱚ ᱠᱷᱚᱱ ᱢᱩᱪᱟᱹᱫ ᱨᱮ, ᱵᱟᱪᱮ? ᱡᱚᱛᱚ ᱠᱚ ᱪᱟᱞᱟᱣ ᱪᱟᱵᱟ ᱟᱠᱟᱱᱟ, ᱟᱞᱮ ᱞᱮ ᱪᱟᱞᱟᱜ ᱠᱟᱱᱟ᱾ ᱪᱮᱫ ᱦᱚᱸ ᱵᱟᱝ ᱠᱟᱱᱟ᱾ ᱪᱟᱞᱟᱣ ᱥᱮᱴᱮᱨ ᱨᱮᱦᱚᱸ, ᱥᱮᱞᱮᱫ ᱨᱮᱦᱚᱸ ᱵᱟᱠᱚ ᱞᱟᱹᱭᱟ ᱥᱮ᱾ ᱯᱩᱸᱰ ᱜᱮ ᱧᱮᱞᱚᱜ ᱠᱟᱱᱟᱭ᱾ ᱯᱩᱸᱰ ᱯᱩᱸᱰ ᱜᱮ ᱧᱮᱞᱚᱜ ᱠᱟᱱᱟ᱾ ᱦᱮᱸ? ᱪᱚᱞᱚ, ᱪᱚᱞᱚ, ᱱᱚᱛᱮ᱾ ᱤᱧ ᱫᱚ ᱵᱟᱯᱮ ᱪᱤᱱᱦᱟᱹᱣᱤᱧᱟ᱾ ᱚᱱᱚᱞ ᱫᱚ ᱱᱚᱱᱛᱮ ᱨᱮ᱾ ᱚᱱᱚᱞ ᱫᱚ ᱱᱚᱛᱮ ᱨᱮ ᱢᱮᱱᱟᱭᱟ᱾ ᱟᱞᱮ ᱫᱚ ᱢᱩᱪᱟᱹᱫ ᱵᱮᱲᱟ ᱨᱮ᱾ ᱢᱩᱪᱟᱹᱫ ᱵᱮᱲᱟ ᱨᱮᱜᱮ ᱵᱷᱟᱹᱜᱤᱭᱟ, ᱢᱩᱪᱟᱹᱫ ᱨᱮᱜᱮ ᱵᱮᱥ ᱵᱮᱥᱟᱜ ᱧᱟᱢᱚᱜᱼᱟ᱾ ᱪᱚᱞᱚ, ᱚᱠᱟ ᱥᱮᱱ ᱵᱚᱱ ᱥᱮᱱᱚᱜ ᱠᱟᱱᱟ? ᱢᱟᱲᱟᱝ ᱥᱮᱱ, ᱢᱟᱲᱟᱝ ᱥᱮᱱ᱾ ᱫᱮᱠᱷᱟ ᱠᱚ ᱢᱮ, ᱱᱚᱜᱼᱚᱭ ᱛᱚᱨᱟ ᱦᱩᱭᱩᱜ ᱠᱟᱱᱟ ᱵᱮᱝᱜᱚᱞ ᱵᱚᱨᱰᱟᱨ᱾ ᱵᱮᱠ ᱠᱮᱢᱮᱨᱟ ᱵᱟᱭ ᱠᱟᱹᱢᱤ ᱠᱟᱱ ᱛᱟᱢᱟ᱾ ᱛᱚ ᱱᱤᱛᱚᱜ ᱵᱚᱞᱚ ᱦᱩᱭᱩᱜ ᱠᱟᱱᱟ ᱱᱟᱦᱟᱜ ᱡᱟᱦᱮᱨ ᱜᱟᱲ ᱥᱮᱱ ᱜᱮ᱾ ᱟᱨ ᱱᱤᱛᱚᱜ ᱯᱩᱨᱟᱹ ᱥᱤᱸᱜᱟᱹᱲ ᱪᱟᱵᱟ ᱠᱟᱱᱟ, ᱵᱟᱡᱮ ᱧᱩᱛ ᱧᱩᱛ ᱦᱤᱡᱩᱜ ᱞᱟᱹᱜᱤᱫ᱾ 5:30 ᱠᱚ ᱥᱮᱱ ᱥᱮ 6ᱴᱟ ᱠᱚ ᱥᱮᱱ ᱦᱩᱭᱩᱜ ᱞᱟᱹᱜᱤᱫ᱾ ᱦᱚᱸ, ᱦᱚᱸ, ᱯᱷᱮᱱ ᱵᱚᱱ ᱠᱤᱨᱤᱧᱟ᱾ ᱦᱳᱭ᱾ ᱫᱮᱥᱮ, ᱠᱟᱹᱠᱤ ᱴᱷᱮᱱ ᱥᱟᱵᱚᱜ ᱢᱮ᱾ ᱫᱮᱞᱟ᱾ ᱤᱧ ᱞᱟᱸᱜᱟ ᱪᱟᱵᱟᱭᱮᱱᱟ᱾ ᱞᱟᱝ ᱛᱟᱲᱟᱢ ᱤᱫᱤᱭᱟ᱾ ᱟᱨᱮ, ᱟᱞᱚ, ᱦᱮᱢᱮᱫ ᱫᱚ ᱵᱟᱝᱟ᱾ ᱠᱟᱹᱠᱤ, ᱛᱟᱲᱟᱢ ᱢᱮ, ᱛᱟᱲᱟᱢ ᱢᱮ᱾ ᱟᱪᱪᱷᱟ, ᱴᱷᱤᱠ ᱜᱮᱭᱟ, ᱦᱮᱢᱮᱫ ᱫᱚ ᱟᱢ ᱵᱞᱚᱜ ᱛᱟᱞᱟᱝ ᱢᱮ᱾ ᱫᱮᱞᱟ ᱦᱤᱡᱩᱜ ᱢᱮ᱾ ᱛᱤᱱᱟᱹᱜ ᱪᱮᱦᱨᱟᱧ ᱥᱟᱡᱟᱣ ᱠᱟᱫᱮᱭᱟ ᱜᱤᱫᱽᱨᱟᱹ᱾ ᱳ ᱵᱟᱵᱟ, ᱪᱟᱹᱞᱩ ᱟᱠᱟᱱᱟ ᱟᱨ ᱤᱧ ᱫᱚ ᱯᱩᱨᱟᱹ ᱮᱥᱮ ᱮᱥᱮ ᱯᱩᱨᱟᱹᱧ ᱤᱭᱟᱹᱭᱮᱜᱼᱟ᱾ ᱦᱳᱭ, ᱤᱱᱠᱟᱹ ᱫᱚ ᱜᱟᱱᱚᱜ ᱜᱮᱭᱟ᱾ ᱮᱭ, ᱟᱢ ᱴᱷᱮᱱ ᱛᱤᱱᱟᱹᱜ ᱢᱮᱱᱟᱜᱼᱟ? ᱨᱩᱣᱟᱹᱲ ᱟᱞᱮ, ᱟᱞᱮ ᱫᱚ ᱱᱚᱰᱮ ᱠᱷᱚᱱᱟᱜ ᱜᱮ᱾ ᱜᱮ᱾ ᱟᱢ ᱮᱠᱞᱟ ᱜᱮᱢ ᱨᱩᱣᱟᱹᱲᱟ? ᱫᱟᱫᱟ, ᱫᱟᱫᱟ᱾ ᱦᱟᱹᱱᱤ ᱛᱚᱨᱟ᱾ ᱦᱚᱸ, ᱦᱚᱸ, ᱦᱟᱛᱟᱣ ᱢᱮ᱾ ᱞᱟᱸᱜᱟ ᱪᱟᱵᱟ ᱠᱤᱫᱤᱧᱟ ᱱᱩᱭ ᱜᱤᱫᱽᱨᱟᱹ ᱫᱚ, ᱵᱟᱲᱟᱭ ᱯᱮ᱾ ᱱᱩᱭ ᱜᱤᱫᱽᱨᱟᱹ ᱫᱚ ᱤᱭᱟᱹ ᱠᱟᱱᱟ, ᱥᱚᱭᱛᱟᱱᱤᱡ ᱟᱨ ᱢᱤᱫᱴᱟᱝ ᱤᱭᱟᱹ᱾ ᱴᱷᱤᱠᱟᱹ ᱠᱟᱜᱼᱟ᱾ ᱧᱩᱛ, ᱧᱩᱛ᱾ ᱥᱟᱰᱮ ᱠᱚᱦᱚᱸ ᱵᱟᱭ ᱟᱸᱡᱚᱢᱚᱜ ᱠᱟᱱ ᱛᱟᱢᱟ᱾ ᱨᱟᱹᱥᱠᱟᱹ ᱵᱟᱹᱧ ᱵᱩᱡᱷᱟᱹᱣ ᱞᱮᱫᱼᱟ᱾ ᱟᱨ ᱯᱷᱳᱴᱳᱢ ᱩᱴᱷᱟᱹᱣ ᱠᱟᱱᱟ, ᱵᱟᱢ ᱨᱟᱹᱥᱠᱟᱹᱜ ᱠᱟᱱᱟ? ᱟᱠᱚ ᱢᱟᱢᱟ ᱛᱟᱠᱚ ᱩᱱᱟᱹᱜ ᱠᱚ ᱩᱴᱷᱟᱹᱣ ᱠᱚᱜᱼᱟ᱾ ᱧᱩᱛ ᱧᱩᱛ ᱞᱟᱝ ᱧᱮᱞ ᱧᱟᱢᱚᱜ ᱠᱟᱱᱟ᱾ ᱯᱷᱤᱞᱦᱟᱞ ᱧᱩᱛ ᱟᱠᱟᱱ ᱫᱚ ᱪᱮᱫ ᱤᱧ ᱫᱮᱠᱷᱟᱣ ᱠᱚᱣᱟ? ᱟᱞᱮ ᱫᱚ ᱧᱩᱛ ᱨᱮ ᱠᱟᱱᱟ᱾ ᱟᱢ ᱛᱮᱧᱟᱝ ᱛᱟᱹᱞᱤᱧ ᱢᱤᱫᱴᱟᱝ ᱯᱷᱳᱴᱳ ᱞᱤᱧ ᱩᱴᱷᱟᱹᱣ ᱠᱟᱜ ᱛᱤᱧᱟᱹ᱾ ᱦᱟᱹᱱᱤ ᱛᱟᱦᱮᱱᱟ᱾ ᱟᱭᱳ, ᱚᱱᱠᱟ ᱵᱟᱝ ᱠᱤᱨᱤᱧᱟᱭ ᱠᱷᱟᱱ ᱚᱱᱠᱟ ᱜᱮ ᱮᱢᱮ ᱠᱚᱣᱟ᱾ ᱪᱤᱞᱤ ᱨᱮᱱ ᱢᱤᱫᱴᱟᱝ ᱜᱤᱫᱽᱨᱟᱹ ᱱᱟ? ᱦᱮᱸ? ᱧᱩᱛ ᱟᱛᱮ ᱫᱚ ᱪᱮᱫ ᱵᱚᱱ ᱫᱮᱠᱷᱟᱣ ᱠᱚᱣᱟ? ᱵᱚᱦᱩᱛ ᱞᱮᱴ ᱵᱮᱠ ᱥᱟᱭᱤᱰ ᱢᱮᱥᱮ, ᱩᱱᱠᱩ ᱦᱚᱲ ᱠᱚᱠᱚ ᱧᱮᱞ᱾ ᱵᱟᱵᱟ ᱢᱮᱛᱟᱭ ᱢᱮ, ᱫᱟᱫᱩ, ᱫᱟᱫᱩ, ᱫᱟᱫᱩ ᱯᱟᱸᱡᱟᱭ, ᱢᱟᱢᱚ ᱫᱟᱫᱩ ᱯᱟᱸᱡᱟᱭᱟᱢ᱾ ᱢᱟᱢᱚ ᱫᱟᱫᱩ ᱯᱟᱸᱡᱟᱭᱟᱢ᱾ ᱟᱨᱮ ᱯᱩᱭᱥᱟᱹ ᱦᱟᱞᱟᱝ ᱢᱮ, ᱧᱩᱨ ᱠᱮᱜᱼᱟ᱾ ᱟᱯᱮ ᱫᱚ ᱛᱮᱦᱮᱧ ᱵᱟᱝ ᱡᱚᱴᱟᱣ ᱯᱮ᱾ ये कितना सिंगा? सिंगा 40 का। दिखाओ ना, दिखाओ ना। ᱚᱱᱟ ᱛᱮᱫᱚ ᱚᱱᱠᱟ ᱫᱚ ᱵᱟᱭ ᱵᱷᱩᱞᱟᱹᱜᱼᱟ ᱱᱩᱭ ᱫᱚ᱾ ᱟᱹᱜᱩᱣᱟᱱᱟ᱾ ᱚᱱᱟ ᱥᱴᱮᱡᱽ ᱦᱚᱸ ᱵᱟᱢ ᱯᱷᱳᱴᱳ ᱧᱚᱜ ᱠᱟᱜᱼᱟ ᱪᱮ ᱱᱟ? ᱪᱚᱞᱚ᱾ ᱮᱭ, ᱮᱱᱮᱡ ᱵᱷᱟᱜᱟᱣ ᱮᱱᱟ ᱯᱮ ᱥᱮ ᱵᱟᱝ? ᱪᱚᱞᱚ, ᱪᱟᱞᱟᱜ ᱟᱵᱚᱱ, ᱪᱚᱞᱚ᱾ ᱟᱢ ᱫᱚ ᱴᱤ᱾ ᱮᱭ, ᱫᱷᱟᱞᱟᱢ ᱫᱷᱟᱞᱟᱢ ᱠᱮᱜᱼᱟ, ᱪᱚᱞᱚ᱾ ᱱᱚᱰᱮ ᱧᱮᱞ ᱢᱮᱥᱮ, ᱯᱟᱸᱡᱟᱭᱮᱢ ᱯᱟᱞᱮᱱ ᱵᱟᱵᱟ ᱦᱚᱸ ᱮᱱᱮᱡ ᱠᱟᱱᱟ᱾ ᱫᱩ, ᱠᱟᱹᱠᱤ ᱥᱟᱞᱟᱜ ᱯᱷᱳᱴᱳ ᱢᱮ ᱫᱩ᱾ ᱫᱩ, ᱟᱹᱵᱤᱱ ᱫᱚ ᱯᱷᱟᱨᱟᱠ ᱯᱷᱟᱨᱟᱠ ᱦᱚᱲ ᱠᱟᱱᱟ ᱵᱤᱱ ᱫᱩ ᱥᱮ᱾ ᱫᱩ, ᱫᱩ᱾ ᱛᱟᱨᱯᱚᱨᱮ ᱧᱮᱞ ᱛᱟᱵᱚᱱ ᱯᱮ, ᱱᱤᱛᱚᱜ ᱫᱚ ᱨᱩᱣᱟᱹᱲ ᱠᱟᱱᱟᱞᱮ ᱧᱩᱛ ᱧᱩᱛ ᱨᱮ, ᱯᱷᱞᱟᱥ ᱞᱟᱭᱤᱴ ᱡᱩᱞ ᱟᱛᱮ᱾ ᱵᱚᱞᱚᱱᱟ᱾ ᱛᱤᱱᱟᱹᱜ ᱦᱚᱲ ᱠᱚ ᱛᱟᱲᱟᱢ ᱟᱠᱟᱫᱼᱟ? ᱢᱤᱫ ᱦᱚᱲ᱾